ᱚᱱᱛᱮ ᱪᱟᱞᱟᱜ ᱦᱩᱭᱩᱜ ᱠᱟᱱᱟ ᱪᱮᱫ? भैया, फोटो बनाइएगा झरना में। ᱦᱟᱯᱮ, ᱦᱟᱯᱮ, ᱠᱟᱹᱴᱤᱡ᱾ फोटो बनाइएगा झरना में। आप लोग फोटो बनाइए। ᱤᱧ ᱠᱷᱚᱨᱥᱚᱛᱤ ᱜᱷᱟᱴᱥᱤᱞᱟᱹ ᱡᱟᱢᱥᱮᱫᱽᱯᱩᱨ ᱠᱷᱚᱱ ᱞᱤᱧ ᱦᱮᱡ ᱥᱮᱴᱮᱨ ᱟᱠᱟᱱᱟ᱾ ᱟᱪᱪᱷᱟ᱾ ᱱᱤᱭᱟᱹ ᱞᱟᱦᱟ ᱟᱨᱚ ᱵᱮᱱ ᱦᱮᱡ ᱥᱮᱴᱮᱨ ᱟᱠᱟᱱᱟ ᱱᱚᱰᱮ? ᱵᱟᱝ, ᱱᱤᱭᱟᱹ ᱫᱷᱟᱣ ᱜᱮ ᱯᱳᱭᱞᱳ ᱞᱤᱧ ᱦᱮᱡ ᱟᱠᱟᱱᱟ᱾ ᱯᱳᱭᱞᱳ, ᱟᱨ ᱪᱮᱫ ᱞᱮᱠᱟ ᱵᱩᱡᱷᱟᱹᱜ ᱠᱟᱱᱟ? ᱟᱹᱰᱤ ᱢᱚᱡᱽ ᱞᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱟᱹᱰᱤ ᱵᱷᱤᱲ ᱵᱷᱟᱲ ᱜᱮ᱾ ᱟᱪᱪᱷᱟ᱾ ᱟᱹᱰᱤ ᱪᱮᱦᱨᱟ ᱞᱤᱧ ᱵᱩᱡᱷᱟᱹᱣᱮᱫᱼᱟ, ᱟᱥᱟᱭᱮᱫᱼᱟ ᱞᱤᱧ ᱫᱚᱥᱟᱨ ᱫᱷᱟᱣ ᱞᱤᱧ ᱦᱤᱡᱩᱜᱼᱟ᱾ ᱮᱠᱞᱟ ᱜᱮᱢ ᱦᱮᱡ ᱠᱟᱱᱟ ᱥᱮ ᱟᱨᱚ ᱡᱟᱦᱟᱸᱭ ᱟᱨᱚ? ᱵᱟᱝᱟ, ᱟᱹᱞᱤᱧ ᱵᱟᱹᱦᱩ ᱞᱤᱧ ᱟᱹᱜᱩ ᱟᱠᱟᱫᱮᱭᱟ, ᱵᱟᱹᱦᱩ ᱛᱟᱹᱞᱤᱧ ᱵᱟᱨ ᱦᱚᱲ ᱜᱮᱞᱤᱧ ᱦᱮᱡ ᱟᱠᱟᱱᱟ᱾ ᱟᱨ ᱪᱮᱫ ᱛᱮᱵᱮᱱ ᱦᱮᱡ ᱠᱟᱱᱟ? ᱟᱹᱞᱤᱧ ᱫᱚ ᱴᱨᱮᱱ ᱛᱮᱞᱤᱧ ᱦᱮᱡ ᱟᱠᱟᱱᱟ ᱜᱷᱟᱴᱥᱤᱞᱟᱹ ᱠᱷᱚᱱ, ᱟᱨ ᱱᱚᱛᱮ ᱫᱚ ᱨᱤᱡᱟᱨᱵᱷ ᱜᱟᱹᱰᱤ ᱛᱮᱞᱤᱧ ᱦᱮᱡ ᱟᱠᱟᱱᱟ᱾ ᱟᱪᱪᱷᱟ, ᱢᱤᱫᱴᱟᱝ ᱱᱚᱰᱮ ᱡᱟᱦᱟᱸ ᱧᱮᱞᱚᱜ ᱠᱟᱱᱟ ᱱᱟᱨᱠᱮᱞ ᱠᱚ ᱵᱚᱸᱜᱟ ᱵᱩᱨᱩᱭᱮᱫᱟ ᱱᱚᱰᱮ, ᱟᱫᱚ ᱱᱚᱣᱟ ᱵᱟᱨᱮᱛᱮ ᱟᱵᱮᱱᱟᱜ ᱪᱮᱫ ᱢᱚᱛᱟᱢᱚᱛ? ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮ ᱱᱤᱛᱚᱜ ᱦᱚᱸ ᱧᱮᱞ ᱦᱩᱭ ᱠᱟᱱᱟ, ᱡᱟᱦᱮᱨ ᱨᱮ ᱥᱮ ᱡᱟᱦᱟᱱᱟᱜ ᱟᱨᱚ ᱚᱱᱠᱟᱱᱟᱜ ᱵᱚᱸᱜᱟ ᱵᱩᱨᱩ ᱠᱚᱨᱮ, ᱚᱸᱰᱮ ᱫᱚ ᱦᱟᱸᱜ ᱱᱟᱨᱠᱮᱞ ᱫᱚ ᱵᱟᱵᱚᱱ ᱵᱚᱸᱜᱟ ᱵᱩᱨᱩᱭᱮᱫᱟ᱾ ᱱᱚᱣᱟ ᱵᱟᱨᱮᱛᱮ ᱟᱵᱮᱱᱟᱜ ᱢᱚᱛᱟᱢᱚᱛ ᱪᱮᱫ? ᱟᱹᱞᱤᱧ ᱞᱤᱧ ᱧᱮᱞ ᱠᱮᱫᱟ ᱡᱮ ᱱᱟᱨᱠᱮᱞ ᱫᱚ ᱱᱚᱜᱼᱚ ᱱᱟ ᱫᱷᱤᱨᱤ ᱠᱟᱯᱟᱴ ᱠᱚᱨᱮ, ᱵᱟᱦᱨᱮ ᱠᱚᱨᱮ ᱜᱮ ᱵᱚᱸᱜᱟ ᱫᱚ ᱦᱩᱭᱩᱜ ᱠᱟᱱᱟ, ᱟᱨ ᱦᱟᱸᱰᱮ ᱞᱩᱜᱩ ᱵᱩᱨᱩ ᱡᱟᱦᱟᱸ ᱨᱮ ᱞᱩᱜᱩ ᱟᱭᱳ ᱢᱮᱱᱟᱭᱟ ᱥᱮ, ᱚᱸᱰᱮ ᱫᱚ ᱱᱟᱨᱠᱮᱞ ᱵᱚᱸᱜᱟ ᱫᱚ ᱵᱟᱭ ᱦᱩᱭ ᱞᱮᱱᱟ, ᱟᱹᱞᱤᱧ ᱦᱚᱸ ᱵᱟᱠᱚ ᱵᱚᱸᱜᱟ ᱦᱚᱪᱚ ᱟᱠᱟᱫ ᱞᱤᱧᱟᱹ᱾ ᱚᱱᱟᱛᱮ ᱟᱹᱞᱤᱧ ᱞᱤᱧ ᱞᱟᱹᱭᱟ ᱡᱮ ᱱᱚᱰᱮ ᱫᱚ ᱢᱟᱱᱮ ᱞᱩᱜᱩ ᱵᱩᱨᱩ ᱴᱷᱮᱱ ᱫᱚ ᱱᱟᱨᱠᱮᱞ ᱵᱚᱸᱜᱟ ᱫᱚ ᱵᱟᱭ ᱦᱩᱭᱩᱜ ᱠᱟᱱᱟ, ᱱᱚᱣᱟ ᱟᱨᱮ ᱵᱟᱦᱨᱮ ᱠᱚᱨᱮ ᱫᱚ ᱦᱩᱭᱩᱜ ᱠᱟᱱ ᱜᱮᱭᱟ᱾ ᱮᱠᱟᱞ᱾ ᱟᱨ ᱡᱟᱦᱟᱸ ᱠᱚ ᱧᱮᱞᱚᱜ ᱠᱟᱱᱟ ᱡᱮ ᱱᱚᱜᱼᱚᱭ ᱱᱚᱰᱮ ᱪᱷᱟᱹᱛᱤᱠ ᱵᱚᱸᱜᱟ ᱵᱩᱨᱩ ᱠᱚ ᱧᱮᱞᱚᱜ ᱠᱟᱱᱟ ᱥᱩᱨ ᱨᱮ, ᱱᱚᱣᱟ ᱵᱟᱨᱮᱛᱮ ᱪᱮᱫ ᱵᱮᱱ ᱢᱮᱱᱟ? ᱪᱷᱟᱹᱛᱤᱠ ᱵᱚᱸᱜᱟ ᱵᱩᱨᱩ ᱵᱟᱨᱮᱛᱮ ᱱᱤᱭᱟᱹ ᱜᱮᱞᱤᱧ ᱢᱮᱱᱮᱫᱼᱟ, ᱟᱵᱚ ᱥᱟᱱᱛᱟᱲ ᱡᱩᱫᱤ ᱵᱟᱵᱚᱱ ᱡᱳᱨᱟ, ᱵᱟᱠᱷᱟᱱ ᱫᱤᱱᱟᱹᱢ ᱠᱮ ᱫᱤᱱ ᱢᱟᱱᱮ ᱫᱚ ᱟᱵᱚ ᱫᱚ ᱱᱟᱦᱟᱜ ᱢᱟᱱᱮ ᱠᱚ ᱡᱚᱛᱚᱣᱟᱜ ᱠᱚ ᱨᱮᱡ ᱤᱫᱤ ᱵᱚᱱᱟ᱾ ᱮᱠᱟᱞ᱾ ᱡᱟᱦᱟᱸ ᱞᱮᱠᱟᱛᱮ ᱪᱷᱟᱹᱛᱤᱠ ᱠᱚ ᱱᱚᱰᱮ ᱠᱚ ᱢᱟᱱᱮ ᱠᱚ ᱮᱦᱚᱵ ᱟᱠᱟᱫ ᱵᱚᱸᱜᱟ ᱵᱩᱨᱩ, ᱟᱠᱚᱣᱟᱜ, ᱟᱵᱚᱣᱟᱜ ᱠᱚ ᱢᱟᱱᱮ ᱞᱮᱵᱮᱫ ᱞᱚᱴᱚᱢᱮᱫᱼᱟ ᱠᱚ ᱟᱨ ᱟᱠᱚᱣᱟᱜ ᱠᱚ ᱢᱟᱲᱟᱝ ᱤᱫᱤᱭᱮᱫ ᱛᱟᱠᱚᱣᱟ᱾ ᱚᱱᱟᱛᱮ ᱡᱚᱛᱚ ᱥᱟᱱᱛᱟᱲ ᱵᱚᱭᱦᱟ ᱠᱚᱴᱷᱮᱱ ᱟᱹᱞᱤᱧ ᱞᱤᱧ ᱟᱨᱫᱟᱥᱚᱜ ᱠᱟᱱᱟ ᱡᱮ ᱥᱟᱱᱟᱢ ᱠᱚᱜᱮ ᱵᱚᱸᱜᱟ ᱦᱤᱡᱩᱜ ᱛᱟᱵᱚᱱ ᱯᱮ᱾ ᱟᱨ ᱡᱟᱦᱟᱸᱭ ᱠᱚ ᱵᱟᱠᱚ ᱵᱟᱲᱟᱭᱟ, ᱩᱱᱠᱩ ᱠᱚ ᱞᱟᱹᱭ ᱟᱠᱚ ᱛᱟᱵᱚᱱ ᱯᱮ ᱡᱮ ᱱᱚᱝᱠᱟ ᱱᱚᱝᱠᱟ ᱫᱤᱱ ᱨᱮ ᱞᱩᱜᱩᱵᱩᱨᱩ ᱦᱩᱭᱩᱜᱼᱟ, ᱵᱚᱸᱜᱟ ᱵᱩᱨᱩ ᱦᱩᱭᱩᱜᱼᱟ᱾ ᱟᱨ ᱡᱟᱦᱟᱸ ᱛᱤᱱᱟᱹᱜ ᱢᱟᱱᱮ ᱰᱷᱮᱨ ᱵᱚᱱ ᱟᱵᱚ ᱵᱚᱱ ᱯᱟᱥᱱᱟᱣᱟ, ᱤᱱᱟᱹᱜ ᱜᱮ ᱪᱷᱟᱹᱛᱤᱠ ᱥᱟᱞᱟᱜ ᱵᱚᱱ ᱫᱟᱲᱮᱭᱟᱜᱼᱟ᱾ ᱡᱩᱫᱤ ᱵᱟᱵᱚᱱ ᱯᱟᱥᱱᱟᱣᱟ, ᱮᱱᱠᱷᱟᱱ ᱫᱚ ᱵᱟᱹᱭ ᱵᱟᱹᱭ ᱛᱮ ᱱᱟᱦᱟᱜ ᱠᱚ ᱞᱮᱵᱮᱫ ᱞᱚᱴᱚᱢ ᱵᱚᱱᱟ᱾ ᱢᱟ ᱮᱱᱠᱷᱟᱱ ᱟᱹᱰᱤ ᱟᱭᱢᱟ ᱥᱟᱨᱦᱟᱣ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱛᱚ ᱥᱟᱶᱨᱮ ᱱᱚᱰᱮ ᱢᱤᱫ ᱯᱮᱲᱟ ᱟᱭᱳ ᱵᱚᱱ ᱧᱟᱢ ᱠᱟᱫᱮᱭᱟ᱾ ᱟᱪᱪᱷᱟ, ᱯᱮᱲᱟ ᱟᱭᱳ, ᱚᱠᱟ ᱠᱷᱚᱱᱟᱜ ᱮᱢ ᱦᱮᱡ ᱠᱟᱱᱟ? ᱤᱧ ᱫᱚ ᱵᱮᱞᱫᱟ ᱦᱟᱱᱟ ᱫᱷᱟᱨᱮ ᱠᱷᱚᱱᱤᱧ ᱦᱮᱡ ᱠᱟᱱᱟ᱾ ᱚ, ᱟᱨ ᱚᱱᱟ ᱫᱚ ᱚᱠᱟ ᱯᱚᱱᱚᱛ ᱯᱟᱲᱟᱜ ᱠᱟᱱᱟ? ᱱᱟᱨᱟᱱᱜᱚᱲ ᱛᱷᱟᱱᱟ᱾ ᱱᱟᱨᱟᱱᱜᱚᱲ? ᱦᱮᱸ, ᱵᱮᱞᱫᱟ ᱛᱷᱟᱱᱟ᱾ ᱟᱨ ᱱᱟᱨᱟᱱᱜᱚᱲ ᱨᱮᱦᱚᱸ᱾ ᱛᱟᱦᱞᱮ ᱵᱮᱝᱜᱚᱞ ᱟᱨᱠᱤ᱾ ᱟᱪᱪᱷᱟ, ᱱᱚᱣᱟ ᱞᱟᱦᱟ ᱟᱨᱚᱢ ᱦᱮᱡ ᱵᱟᱲᱟ ᱠᱟᱱᱟ ᱱᱚᱰᱮ? ᱵᱟᱝ, ᱵᱟᱹᱧ ᱦᱮᱡ ᱟᱠᱟᱱᱟ᱾ ᱚ, ᱱᱤᱭᱟᱹ ᱜᱮ ᱯᱳᱭᱞᱳ ᱵᱟᱨ? ᱦᱳᱭ᱾ ᱟᱨ ᱪᱮᱫ ᱞᱮᱠᱟᱢ ᱵᱩᱡᱷᱟᱹᱣ ᱮᱫᱟ ᱱᱚᱰᱮ ᱦᱮᱡ ᱠᱟᱛᱮ? ᱵᱷᱟᱜᱮ ᱜᱮᱛᱚᱧ ᱵᱩᱡᱷᱟᱹᱣᱮᱫᱼᱟ᱾ ᱵᱷᱟᱜᱮ ᱜᱮ? ᱦᱳᱭ᱾ ᱟᱫᱚ ᱪᱮᱛᱟᱱ ᱯᱮ ᱨᱟᱠᱟᱵ ᱞᱮᱱᱟ ᱚᱸᱰᱮ? ᱵᱟᱝ, ᱟᱹᱣᱨᱤ ᱞᱮ ᱪᱟᱞᱟᱜᱼᱟ᱾ ᱛᱤᱱᱟᱹᱜ ᱜᱟᱱ ᱯᱮ ᱦᱮᱡ ᱠᱟᱱᱟ? ᱦᱮᱡ ᱫᱚ ᱟᱹᱰᱤ ᱟᱢᱫᱟ ᱞᱮ ᱦᱮᱡ ᱟᱠᱟᱱᱟ, ᱢᱤᱫᱴᱟᱝ ᱵᱟᱥ ᱯᱮᱨᱮᱡ ᱞᱮ ᱦᱮᱡ ᱟᱠᱟᱱᱟ, 60 ᱡᱚᱱ ᱞᱮ ᱦᱮᱡ ᱟᱠᱟᱱᱟ᱾ 60 ᱡᱚᱱ? ᱦᱮᱸ᱾ ᱟᱪᱪᱷᱟ, ᱢᱟ ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ᱾ ᱵᱮᱝᱜᱚᱞ ᱠᱷᱚᱱ ᱚᱱᱟ ᱠᱷᱚᱲᱚᱜᱽᱯᱩᱨ ᱦᱟᱱᱟ ᱫᱷᱟᱨᱮ ᱵᱟᱞᱤᱪᱚᱠ᱾ ᱱᱚᱣᱟ ᱞᱟᱦᱟ ᱟᱨᱚ ᱦᱮᱡ ᱦᱩᱭ ᱠᱟᱱᱟ? ᱦᱮᱸ, ᱱᱚᱣᱟ ᱞᱟᱦᱟ ᱠᱷᱚᱱ 2008 ᱠᱷᱚᱱᱤᱧ ᱦᱤᱡᱩᱜ ᱠᱟᱱᱟ ᱟᱨᱠᱤ᱾ 2008 ᱠᱷᱚᱱᱤᱧ ᱦᱤᱡᱩᱜ ᱠᱟᱱᱟ ᱟᱨ ᱱᱚᱝᱠᱟ ᱜᱮ ᱦᱚᱲ ᱠᱚ ᱦᱤᱡᱩᱜ ᱠᱟᱱᱟ᱾ 2008 ᱨᱮᱫᱚ ᱩᱱᱟᱹᱜ ᱫᱚ ᱵᱟᱠᱚ ᱛᱟᱦᱮᱸ ᱞᱮᱱᱟ᱾ ᱩᱱ ᱡᱚᱠᱷᱟᱡ ᱫᱚ ᱯᱨᱟᱭ ᱦᱟᱸᱰᱮ ᱠᱷᱚᱱ ᱱᱚᱰᱮ ᱠᱚᱛᱮ ᱯᱨᱟᱭ 200 ᱜᱟᱱ ᱠᱚ ᱦᱩᱭ ᱞᱮᱱᱟ᱾ ᱟᱫᱚ ᱱᱮᱛᱟᱨ ᱫᱚ ᱡᱟ ᱧᱮᱞᱚᱜ ᱠᱟᱱᱟ, ᱚᱱᱟ ᱠᱚᱛᱮ ᱜᱮ ᱥᱟᱜᱟᱞ ᱥᱟᱜᱟᱞ ᱦᱚᱲ ᱠᱚ ᱦᱤᱡᱩᱜ ᱠᱟᱱᱟ᱾ ᱟᱨ ᱤᱧ ᱱᱚᱰᱮ 2008 ᱦᱮᱡ ᱠᱟᱛᱮ ᱛᱟᱨᱯᱚᱨᱮ ᱚᱸᱰᱮ ᱞᱤᱯᱷᱞᱮᱴ ᱤᱧ ᱟᱲᱟᱜ ᱠᱮᱜᱼᱟ᱾ ᱞᱤᱯᱷᱞᱮᱴ ᱤᱧ ᱟᱲᱟᱜ ᱠᱮᱜᱼᱟ, ᱫᱚᱢᱮ ᱠᱚ ᱦᱮᱡ ᱮᱱᱟ, ᱦᱚᱲ ᱠᱚ ᱵᱟᱲᱟᱭ ᱠᱮᱜᱼᱟ ᱠᱚ, ᱦᱮᱡ ᱮᱱᱟ ᱠᱚ᱾ ᱟᱨ ᱱᱤᱛᱚᱜ ᱱᱤᱭᱟᱹ ᱚᱠᱛᱚ ᱛᱮᱦᱮᱧᱟᱜ ᱤᱭᱟᱹ, ᱱᱤᱭᱟᱹ 2023 ᱠᱚ ᱵᱚᱸᱜᱟᱭᱮᱫ ᱫᱚ, ᱱᱚᱣᱟ ᱨᱮᱫᱚ ᱚᱸᱰᱮ ᱮᱨᱤᱭᱟ ᱨᱮᱫᱚ ᱯᱨᱟᱭ 16ᱴᱤ ᱜᱟᱹᱰᱤ ᱜᱮᱠᱚ ᱟᱹᱜᱩ ᱟᱠᱟᱫᱼᱟ, ᱯᱟᱨᱥᱚᱱᱟᱞ ᱜᱟᱹᱰᱤ ᱠᱚ ᱦᱮᱡ ᱟᱠᱟᱱᱟ ᱠᱚ᱾ ᱟᱪᱪᱷᱟ, ᱡᱟᱦᱟᱸ ᱞᱮᱠᱟ ᱧᱮᱞᱚᱜ ᱠᱟᱱᱟ ᱡᱮ ᱱᱚᱣᱟ ᱵᱚᱸᱜᱟ ᱵᱩᱨᱩ ᱚᱠᱛᱚ ᱨᱮ ᱡᱮ ᱟᱵᱚᱣᱟᱜ ᱡᱟᱦᱟᱸ ᱟᱹᱨᱤᱪᱟᱹᱞᱤ ᱠᱟᱱ ᱛᱟᱵᱚᱱ ᱥᱟᱡᱽ ᱯᱳᱥᱟᱠ, ᱚᱱᱟ ᱵᱟᱫ ᱠᱟᱛᱮ ᱦᱚᱸ ᱡᱮ ᱥᱩᱴ ᱠᱚᱠᱚ ᱱᱚᱣᱟ ᱫᱚ ᱤᱧᱟᱹᱜ ᱢᱚᱱᱮ ᱛᱮᱫᱚ ᱟᱵᱚ ᱡᱮ ᱱᱚᱜᱼᱚᱭ ᱵᱚᱱ ᱦᱤᱡᱩᱜ ᱠᱟᱱ ᱫᱚ, ᱟᱫᱚ ᱱᱚᱜᱼᱚᱭ ᱯᱮ ᱧᱮᱞᱮᱫ ᱠᱚᱣᱟ ᱤᱭᱟᱹ ᱫᱤᱥᱩᱣᱟᱹ ᱠᱚ, ᱠᱤᱱᱛᱩ ᱱᱚᱣᱟ ᱨᱮᱱᱟᱜ ᱢᱟᱱᱮ ᱤᱭᱩᱱᱤᱯᱷᱚᱨᱢ ᱢᱤᱫᱴᱮᱱ ᱫᱚᱨᱠᱟᱨ ᱠᱟᱱᱟ ᱟᱨᱠᱤ᱾ ᱤᱭᱩᱱᱤᱯᱷᱚᱨᱢ ᱪᱮᱫ ᱞᱮᱠᱟ? ᱦᱚᱭᱛᱳ ᱯᱩᱸᱰ ᱞᱩᱜᱽᱲᱤ, ᱟᱨᱟᱜ ᱯᱟᱹᱲ, ᱟᱨ ᱯᱩᱸᱰ ᱞᱩᱜᱽᱲᱤ ᱟᱨ ᱠᱚᱲᱟ ᱠᱚᱦᱚᱸ ᱯᱩᱸᱰ ᱫᱷᱩᱛᱤ ᱠᱚ ᱦᱚᱨᱚᱜ ᱠᱟᱛᱮ ᱠᱚ ᱦᱤᱡᱩᱜ ᱢᱟ᱾ ᱡᱟᱦᱟᱸ ᱠᱷᱚᱱ ᱠᱚ ᱦᱤᱡᱩᱜ ᱢᱟ, ᱩᱱᱠᱩ ᱚᱱᱠᱟ ᱠᱟᱛᱮ ᱠᱚ ᱦᱮᱡ ᱞᱮᱱᱠᱷᱟᱱ ᱢᱤᱫᱴᱟᱝ ᱛᱤᱨᱛᱷᱚ ᱥᱛᱷᱟᱱ ᱠᱚ ᱪᱟᱞᱟᱜ ᱠᱟᱱ ᱫᱚ, ᱯᱩᱱᱟᱜ ᱛᱷᱟᱱ ᱠᱚ ᱪᱟᱞᱟᱜ ᱠᱟᱱᱟ᱾ ᱟᱫᱚ ᱚᱱᱠᱟ ᱠᱚ ᱵᱟᱰᱟᱭ ᱧᱟᱢᱚᱜᱼᱟ, ᱮᱴᱟᱜ ᱮᱴᱟᱜ ᱡᱟᱹᱛᱤ ᱠᱚᱦᱚᱸ ᱩᱱᱠᱩ ᱠᱚ ᱵᱟᱰᱟᱭ ᱧᱟᱢ ᱠᱚᱣᱟ ᱟᱨᱠᱤ᱾ ᱟᱫᱚ ᱱᱤᱛ ᱫᱚ ᱟᱵᱚ ᱫᱚ ᱦᱟᱴ ᱯᱟᱛᱟ ᱞᱮᱠᱟ ᱵᱚᱱ ᱦᱤᱡᱩᱜ ᱠᱟᱱᱟ, ᱚᱠᱚᱭ ᱚᱠᱟ ᱠᱷᱚᱱᱮ ᱦᱤᱡᱩᱜ ᱠᱟᱱᱟ, ᱪᱟᱞᱟᱜ ᱠᱟᱱᱟᱭ, ᱛᱟᱨ ᱠᱳᱱᱳ ᱢᱟᱞᱩᱢ ᱵᱟᱹᱱᱩᱜ ᱛᱟᱭᱟ᱾ ᱮᱠᱟᱞ, ᱮᱠᱟᱞ᱾ ᱟᱫᱚ ᱚᱱᱟ ᱫᱚ ᱚᱠᱚᱭ ᱦᱚᱸ ᱵᱟᱠᱚ ᱵᱟᱰᱟᱭᱟ᱾ ᱟᱵᱚ ᱡᱟᱹᱛᱤ ᱦᱚᱸᱵᱚᱱ ᱵᱟᱰᱟᱭ ᱠᱟᱱᱟ ᱡᱮ ᱵᱟᱝᱟ ᱱᱩᱠᱩ ᱫᱚ ᱞᱩᱜᱩ ᱵᱟᱵᱟ ᱫᱟᱬᱟᱱ ᱠᱚ ᱪᱟᱞᱟᱜ ᱠᱟᱱᱟ, ᱵᱚᱸᱜᱟ ᱵᱩᱨᱩ ᱠᱚ ᱪᱟᱞᱟᱜ ᱠᱟᱱᱟ᱾ ᱥᱟᱥᱟᱝ ᱥᱟᱹᱲᱤ ᱟᱨᱟᱜ ᱯᱟᱹᱲ ᱟᱨ ᱯᱩᱸᱰ ᱥᱟᱹᱲᱤ ᱟᱨᱟᱜ ᱯᱟᱹᱲ ᱡᱩᱫᱤ ᱠᱚ ᱞᱟᱜᱟᱣ ᱵᱮᱵᱷᱟᱨ ᱠᱮᱭᱟ ᱠᱚ, ᱱᱚᱝᱠᱟ ᱠᱟᱛᱮ ᱠᱚ ᱯᱟᱞᱟᱴ ᱦᱮᱡ ᱠᱚᱜᱼᱟ᱾ ᱟᱨ ᱠᱚᱲᱟ ᱠᱚᱫᱚ ᱠᱟᱪᱟ ᱜᱟᱢᱪᱷᱟ ᱫᱷᱩᱛᱤ ᱢᱮᱱᱟᱜ ᱠᱚᱣᱟ, ᱯᱩᱸᱰᱟᱜ ᱠᱚ ᱟᱨ ᱠᱟᱵᱨᱟ ᱤᱭᱟᱹ ᱠᱚ, ᱠᱟᱵᱨᱟᱜ ᱠᱚᱫᱚ ᱵᱟᱝᱟ, ᱮᱠᱫᱚᱢ ᱱᱤᱨᱞᱟᱹ ᱠᱚ᱾ ᱦᱚᱭᱛᱳ ᱯᱩᱸᱰᱟᱜ ᱫᱚ ᱰᱚᱨᱟ ᱢᱮᱱᱟᱜ ᱜᱮᱭᱟ, ᱚᱱᱟ ᱠᱚ ᱤᱫᱤ ᱠᱟᱛᱮ ᱚᱱᱠᱟ ᱡᱩᱫᱤ ᱠᱚ ᱦᱮᱡ ᱞᱮᱱᱠᱷᱟᱱ, ᱛᱟᱦᱚᱞᱮ ᱯᱩᱱᱟᱜ ᱛᱷᱟᱱ ᱠᱚ ᱪᱟᱞᱟᱜ ᱠᱟᱱᱟ ᱢᱮᱱᱛᱮ ᱫᱚ ᱚᱱᱟ ᱫᱚ ᱱᱟᱯᱟᱭ ᱠᱚᱜᱼᱟ ᱟᱨᱠᱤ᱾ ᱟᱨ ᱱᱚᱣᱟ ᱠᱚᱨᱮ ᱧᱮᱞᱮᱫ ᱟᱹᱧ, ᱱᱚᱣᱟ ᱠᱚᱨᱮ ᱦᱤᱱᱫᱤ ᱛᱮᱜᱮ ᱠᱚ ᱚᱞᱮᱫᱼᱟ᱾ ᱪᱮᱫᱟᱜ ᱟᱵᱚ ᱫᱚ ᱡᱟᱹᱛᱤ ᱟᱲᱟᱝ ᱢᱮᱱᱟᱜ ᱛᱟᱵᱚᱱᱟ ᱛᱚ? ᱮᱠᱟᱞ, ᱮᱠᱟᱞ᱾ ᱡᱟᱹᱛᱤ ᱟᱲᱟᱝ ᱚᱞ ᱢᱮᱱᱟᱜ ᱛᱟᱵᱚᱱᱟ, ᱪᱮᱫᱟᱜ ᱱᱚᱣᱟ ᱫᱚ ᱵᱟᱠᱚ ᱚᱞᱮᱫᱼᱟ? ᱧᱮᱞ ᱢᱮ, ᱱᱚᱜᱼᱚᱭ ᱱᱚᱰᱮ ᱧᱮᱞ ᱵᱮᱱ ᱪᱮᱫ ᱞᱮᱠᱟ ᱠᱚ ᱚᱞ ᱟᱠᱟᱫ ᱚᱱᱟ ᱤᱭᱟᱹᱨᱮ, ᱚᱱᱟ ᱦᱚᱸ ᱚᱱᱠᱟ ᱜᱮ, ᱚᱱᱟ ᱫᱚ ᱴᱷᱤᱠ ᱫᱚ ᱵᱟᱝ ᱠᱟᱱᱟ᱾ ᱮᱠᱷᱚᱱ ᱚᱞᱪᱤᱠᱤ ᱛᱮᱜᱮ ᱚᱞᱚᱜ ᱢᱟ, ᱚᱞᱪᱤᱠᱤ ᱛᱮᱜᱮ ᱚᱞᱚᱜ ᱢᱟ, ᱜᱚᱴᱟ ᱜᱮ ᱚᱞᱪᱤᱠᱤ ᱛᱮ ᱚᱞᱚᱜ ᱢᱟ᱾ ᱴᱷᱤᱠ, ᱴᱷᱤᱠ᱾ ᱟᱫᱚ ᱟᱹᱵᱤᱱ ᱡᱷᱟᱨᱱᱟ, ᱱᱚᱰᱮ ᱟᱨ ᱢᱤᱫᱴᱟᱝ ᱜᱚᱢᱠᱮ ᱵᱚᱱ ᱧᱟᱢ ᱠᱮᱫᱮᱭᱟ᱾ ᱜᱚᱢᱠᱮ, ᱚᱠᱟ ᱠᱷᱚᱱ ᱦᱮᱡ ᱠᱟᱱᱟ? ᱟᱹᱞᱤᱧ ᱫᱚ ᱴᱟᱴᱟ ᱡᱟᱢᱥᱮᱫᱽᱯᱩᱨ, ᱟᱹᱛᱩ ᱫᱚ ᱨᱟᱦᱮᱲ᱾ ᱟᱪᱪᱷᱟ, ᱱᱤᱭᱟᱹ ᱞᱟᱦᱟ ᱟᱨᱚ ᱦᱮᱡ ᱥᱮᱴᱮᱨ ᱦᱩᱭ ᱠᱟᱱᱟ ᱱᱚᱰᱮ? ᱦᱮᱸ, ᱱᱤᱭᱟᱹ ᱞᱟᱦᱟ ᱫᱚ ᱦᱮᱡ ᱥᱮᱴᱮᱨ ᱦᱩᱭ ᱠᱟᱱᱟ, ᱟᱫᱚ ᱟᱹᱰᱤ ᱞᱟᱦᱟᱛᱮ ᱦᱮᱡ ᱦᱩᱭ ᱞᱮᱱᱟ, 5-6 ᱥᱮᱨᱢᱟ ᱢᱟᱲᱟᱝ᱾ ᱚᱱᱟ ᱛᱟᱭᱱᱚᱢ ᱚᱱᱟ ᱱᱚᱣᱟ ᱞᱚᱠᱰᱟᱣᱩᱱ ᱦᱩᱭᱱᱟ᱾ ᱟᱫᱚ ᱚᱱᱟ ᱛᱟᱭᱱᱚᱢ ᱵᱟᱝ᱾ ᱟᱪᱪᱷᱟ, ᱩᱱ ᱡᱚᱠᱷᱚᱱᱟᱜ ᱡᱟᱦᱟᱸ ᱞᱮᱠᱟ ᱟᱨᱠᱤ ᱱᱚᱰᱮᱱᱟᱜ ᱪᱤᱛᱟᱹᱨ ᱟᱨ ᱱᱤᱛᱚᱜ ᱡᱟᱦᱟᱸ ᱞᱮᱠᱟ ᱪᱤᱛᱟᱹᱨ, ᱪᱮᱫ ᱞᱮᱠᱟ ᱢᱟᱱᱮ ᱵᱷᱮᱜᱟᱨ ᱧᱮᱞᱚᱜ ᱠᱟᱱᱟ? ᱱᱤᱛᱚᱜ ᱫᱚ ᱵᱷᱮᱜᱟᱨ ᱟᱠᱟᱱᱟ, ᱟᱹᱰᱤ ᱜᱟᱱ ᱵᱷᱮᱜᱟᱨ ᱟᱠᱟᱱᱟ ᱱᱤᱛᱚᱝᱟᱜ ᱪᱤᱛᱟᱹᱨ᱾ ᱟᱨ ᱩᱱ ᱡᱚᱦᱚᱜ ᱫᱚ ᱢᱟᱱᱮ ᱦᱚᱲ ᱦᱚᱸ ᱟᱹᱰᱤ ᱠᱚᱢ ᱠᱚ ᱛᱟᱦᱮᱸᱜᱼᱟ᱾ ᱟᱞᱮ ᱫᱚ ᱜᱟᱹᱰᱤ ᱛᱮᱞᱮ ᱦᱮᱡᱼᱟ, ᱟᱯᱱᱟᱨ ᱜᱟᱹᱰᱤ ᱛᱮᱜᱮ, ᱟᱫᱚ ᱚᱱᱟ ᱜᱟᱹᱰᱤ ᱫᱚ ᱪᱮᱛᱟᱱ ᱫᱷᱟᱹᱵᱤᱡ ᱞᱮ ᱤᱫᱤ ᱠᱟᱜᱼᱟ᱾ ᱱᱤᱛᱚᱜ ᱫᱚ ᱵᱟᱝ ᱜᱟᱱᱚᱜ ᱠᱟᱱᱟ᱾ ᱱᱤᱛᱚᱜ ᱫᱚ ᱵᱟᱝ ᱜᱟᱱᱚᱜ ᱠᱟᱱᱟ, ᱱᱤᱛᱚᱜ ᱫᱚ ᱟᱹᱰᱤ ᱥᱟᱺᱜᱤᱧ ᱨᱮ ᱵᱟᱹᱜᱤ ᱦᱩᱭ ᱠᱟᱱᱟ ᱜᱟᱹᱰᱤ᱾ ᱟᱨ ᱛᱤᱱᱟᱹᱜ ᱜᱟᱱ ᱯᱮ ᱦᱮᱡ ᱠᱟᱱᱟ? ᱟᱹᱞᱤᱧ ᱫᱚ ᱢᱟᱱᱮ ᱵᱟᱨ ᱦᱚᱲ ᱜᱮ, ᱟᱹᱞᱤᱧ ᱛᱤᱨᱤ ᱯᱩᱨᱩᱥ᱾ ᱚ, ᱟᱪᱪᱷᱟ᱾ ᱟᱨ ᱡᱟᱦᱟᱸ ᱞᱮᱠᱟ ᱱᱚᱰᱮ ᱧᱮᱞᱚᱜ ᱠᱟᱱᱟ ᱵᱚᱸᱜᱟ ᱵᱩᱨᱩ ᱥᱟᱯᱟᱵ ᱠᱚ, ᱢᱟᱱᱮ ᱡᱟᱦᱟᱸ ᱥᱟᱢᱟᱱ ᱠᱚ ᱞᱟᱜᱟᱜ ᱠᱟᱱᱟ, ᱦᱳᱭ, ᱦᱳᱭ᱾ ᱱᱟᱨᱠᱮᱞ ᱞᱟᱜᱟᱜ ᱠᱟᱱᱟ, ᱦᱳᱭ᱾ ᱢᱮᱱᱠᱷᱟᱱ ᱡᱟᱦᱟᱸ ᱟᱵᱚᱣᱟᱜ ᱡᱟᱦᱮᱨ ᱛᱷᱟᱱ ᱥᱮ ᱵᱚᱸᱜᱟ ᱵᱩᱨᱩ ᱟᱨᱠᱤ ᱚᱲᱟᱜ ᱠᱚᱨᱮ ᱟᱨᱚ ᱡᱟᱦᱟᱱᱟᱜ ᱮᱢᱟᱱ ᱠᱚᱨᱮ ᱵᱚᱱ ᱧᱮᱞ ᱠᱟᱫᱟ ᱡᱮ ᱚᱱᱟ ᱠᱚᱫᱚ ᱵᱟᱝ ᱞᱟᱜᱟᱜᱼᱟ ᱟᱨᱠᱤ᱾ ᱛᱚ ᱱᱟᱲᱠᱳᱞ, ᱞᱟᱹᱰᱩ, ᱱᱚᱣᱟ ᱠᱚᱢᱟ ᱚᱲᱟᱜ ᱠᱚᱨᱮ ᱢᱟ ᱵᱮᱵᱚᱦᱟᱨ ᱵᱟᱭ ᱦᱩᱭᱩᱜ ᱠᱟᱱᱟ᱾ ᱞᱮᱠᱤᱱ ᱱᱚᱰᱮ ᱵᱮᱵᱚᱦᱟᱨ ᱦᱩᱭᱩᱜ ᱠᱟᱱᱟ, ᱚᱱᱮ ᱚᱱᱟᱜᱮ ᱠᱟᱹᱴᱤᱡ ᱫᱚ ᱩᱭᱦᱟᱹᱨ ᱫᱚᱨᱠᱟᱨᱚᱜ ᱠᱟᱱᱟ᱾ ᱱᱚᱣᱟ ᱟᱵᱚ ᱫᱚ ᱠᱟᱹᱴᱤᱡ, ᱟᱵᱚ ᱢᱟ ᱥᱮᱫᱟᱭ ᱦᱚᱲ ᱠᱟᱱᱟ ᱵᱚ, ᱢᱟᱱᱮ ᱮᱠᱟᱞ, ᱮᱠᱟᱞ᱾ ᱟᱹᱫᱤᱢ ᱦᱚᱲ ᱠᱟᱱᱟ ᱵᱚ᱾ ᱟᱵᱚ ᱫᱚ ᱛᱟᱝ ᱦᱟᱺᱰᱤ, ᱟᱵᱚ ᱫᱚ ᱵᱷᱤᱛᱟᱹᱨ ᱨᱮᱵᱚ ᱪᱩᱨᱩᱡ, ᱢᱟᱱᱮ ᱪᱚᱰᱚᱨᱮᱜᱼᱟ ᱵᱚ᱾ ᱱᱚᱣᱟ ᱫᱚ ᱟᱵᱚ ᱵᱟᱦᱟ, ᱥᱚᱦᱨᱟᱭ, ᱭᱟ ᱛᱚ ᱜᱚᱡ ᱵᱩᱨᱩᱜ ᱡᱟᱦᱟᱸ ᱨᱮᱜᱮ, ᱢᱟᱱᱮ ᱟᱵᱚ ᱫᱚ ᱛᱟᱝ ᱦᱟᱺᱰᱤ ᱛᱮᱜᱮ ᱵᱚ ᱵᱚᱫᱷᱟᱣᱮᱫ ᱠᱚᱣᱟ, ᱚᱲᱟᱜ ᱨᱤᱡ, ᱵᱟᱦᱨᱮ ᱨᱤᱡ ᱵᱚᱸᱜᱟ ᱵᱩᱨᱩ ᱠᱚ ᱡᱟᱦᱟᱸᱭ ᱜᱮ᱾ ᱟᱨ ᱡᱟᱦᱟᱸ ᱱᱚᱣᱟ ᱞᱩᱜᱩ ᱵᱟᱵᱟ ᱪᱷᱟᱴᱠᱟ ᱫᱩᱣᱟᱹᱨ ᱡᱟᱦᱟᱸ ᱱᱚᱰᱮ, ᱟᱨ ᱚᱸᱰᱮ ᱥᱩᱨ ᱨᱮ ᱧᱮᱞᱚᱜ ᱠᱟᱱᱟ ᱡᱟᱦᱟᱸ ᱢᱚᱱᱫᱤᱨ ᱟᱨᱠᱤ, ᱥᱮ ᱪᱷᱟᱹᱛᱤᱠ ᱠᱚᱣᱟᱜ ᱵᱚᱸᱜᱟ ᱵᱩᱨᱩ, ᱡᱟᱦᱟᱸ ᱢᱩᱴᱷᱟᱹᱱ ᱵᱚᱸᱜᱟ ᱠᱚ᱾ ᱦᱳᱭ᱾ ᱟᱵᱚᱣᱟᱜ ᱢᱟ ᱢᱩᱴᱷᱟᱹᱱ ᱵᱚᱸᱜᱟ ᱵᱟᱹᱱᱩᱜᱼᱟ, ᱵᱟᱝ? ᱵᱟᱝᱟ, ᱵᱟᱝᱟ᱾ ᱦᱮᱸ, ᱱᱚᱣᱟ ᱵᱟᱨᱮᱛᱮ ᱪᱮᱫ ᱟᱵᱮᱱᱟᱜ ᱢᱟᱱᱮ ᱢᱚᱛᱟᱢᱚᱛ ᱪᱮᱫ ᱞᱮᱠᱟ ᱞᱟᱹᱭ ᱛᱟᱵᱮᱱᱟ? ᱢᱚᱛᱟᱢᱚᱛ ᱫᱚ ᱱᱚᱣᱟ ᱢᱟ ᱦᱩᱱᱟᱹᱝ ᱟᱵᱚᱣᱟᱜ ᱟᱥᱛᱷᱟᱱ ᱠᱟᱱᱟ ᱠᱚ ᱞᱟᱹᱭᱟ᱾ ᱛᱚ ᱟᱵᱚ ᱢᱟ ᱱᱤᱛ ᱦᱚᱸ ᱟᱵᱚᱣᱟᱜ ᱢᱟ ᱟᱹᱭᱫᱟᱹᱨᱤ ᱫᱚ ᱩᱠᱩᱨ ᱵᱚ ᱧᱟᱢ ᱟᱠᱟᱜᱼᱟ? ᱮᱠᱟᱞ᱾ ᱟᱵᱚ ᱢᱟ ᱱᱚᱰᱮ ᱢᱟ ᱱᱩᱠᱩ ᱫᱚ ᱵᱟᱝ ᱫᱚᱨᱠᱟᱨᱚᱜ ᱠᱟᱱᱟ ᱦᱩᱱᱟᱹᱝ᱾ ᱢᱟᱱᱮ ᱱᱩᱠᱩ ᱫᱚ ᱛᱟᱦᱮᱱ ᱨᱮ ᱦᱩᱱᱟᱹᱝ ᱠᱟᱹᱴᱤᱡ ᱥᱟᱦᱟ ᱨᱮᱠᱚ ᱛᱟᱦᱮᱸ ᱠᱚᱜ ᱠᱷᱟᱱ ᱟᱹᱰᱤ ᱱᱟᱯᱟᱭ ᱠᱚᱜᱼᱟ᱾ ᱢᱟᱱᱮ ᱟᱵᱚᱣᱟᱜ ᱱᱩᱠᱩ ᱫᱚ ᱢᱤᱫ ᱦᱤᱥᱟᱹᱵ ᱫᱚ ᱟᱵᱚᱣᱟᱜ ᱠᱚᱲᱟᱢ ᱪᱮᱛᱟᱱ ᱨᱮᱠᱚ ᱫᱩᱲᱩᱵ ᱟᱠᱟᱱᱟ, ᱦᱮᱸ ᱵᱟᱝᱟ? ᱟᱫᱚ ᱚᱱᱮ ᱚᱱᱟᱛᱮ ᱠᱟᱹᱴᱤᱡ ᱱᱚᱣᱟ ᱠᱚᱫᱚ ᱧᱮᱞ ᱵᱟᱲᱟ ᱞᱮᱠᱷᱟᱱ ᱡᱩᱛ ᱠᱚᱜᱼᱟ ᱦᱩᱱᱟᱹᱝ᱾ ᱟᱹᱰᱤ ᱟᱭᱢᱟ ᱥᱟᱨᱦᱟᱣ, ᱢᱟ ᱮᱱᱠᱷᱟᱱ ᱡᱚᱦᱟᱨ ᱜᱮ᱾